ᱡᱚᱦᱟᱨ ᱜᱮ ᱥᱟᱱᱟᱢ ᱠᱚ, ᱟᱨ ᱢᱤᱫᱴᱮᱡ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱱᱚᱜᱼᱚ ᱱᱚᱝᱠᱟ ᱟᱹᱰᱤ ᱵᱮᱞᱟ ᱠᱟᱛᱮ ᱵᱮᱱᱟᱣ ᱦᱩᱭᱩᱜ ᱠᱟᱱᱟ ᱵᱷᱤᱰᱤᱭᱳ, ᱵᱤᱨ ᱦᱟᱹᱥᱩᱨ, ᱵᱤᱨ ᱦᱟᱹᱥᱩᱨ᱾ ᱟᱨ ᱠᱩᱞᱦᱤ ᱥᱮᱱᱟᱜ ᱱᱟᱡᱟᱨᱟ ᱰᱟᱹᱝᱨᱤ ᱛᱚᱞ ᱠᱟᱜ ᱠᱟᱱᱟ ᱱᱚᱰᱮ, ᱟᱨ ᱯᱟᱨᱠᱚᱢ ᱠᱚ ᱛᱤᱞ ᱫᱟ, ᱚᱱᱛᱮ ᱨᱤᱧ ᱩᱫᱩᱜ ᱟᱵᱚᱱᱟ᱾ ᱟᱨ ᱱᱚᱰᱮ ᱠᱚ ᱛᱟᱦᱮᱸ ᱠᱟᱱᱟ ᱜᱤᱫᱽᱨᱟᱹ, ᱟᱨ ᱤᱧ ᱠᱚ ᱫᱚᱠᱟᱱ ᱠᱚ ᱦᱚᱦᱚᱣᱟᱹᱧ ᱠᱟᱱ ᱛᱟᱦᱮᱱᱟ, ᱚᱱᱟᱛᱮ ᱟᱠᱚ ᱜᱤᱫᱽᱨᱟᱹ ᱠᱚ ᱦᱮᱡ ᱟᱠᱟᱱ ᱛᱟᱦᱮᱱᱟ᱾ ᱚᱱᱟ ᱠᱚ ᱜᱤᱫᱽᱨᱟᱹ ᱠᱚ ᱧᱮᱞ ᱫᱟ ᱛᱤᱱᱟᱹᱜ ᱢᱚᱡᱽ ᱢᱚᱡᱽ ᱜᱤᱫᱽᱨᱟᱹ᱾ ᱟᱨ ᱱᱚᱰᱮ ᱯᱟᱨᱠᱚᱢ ᱠᱚ ᱛᱤᱧᱮᱫ ᱛᱟᱦᱮᱱᱟ, ᱱᱚᱰᱮ ᱟᱞᱮᱭᱟᱜ ᱯᱟᱨᱠᱚᱢ ᱜᱮ ᱱᱚᱜᱼᱚ ᱱᱚᱝᱠᱟ ᱧᱮᱞᱚᱜ ᱠᱟᱱ ᱛᱟᱦᱮᱱᱟ᱾ ᱟᱨ ᱱᱚᱰᱮ ᱰᱤᱡᱮ ᱠᱚ ᱫᱚᱦᱚ ᱟᱠᱟᱫ ᱛᱟᱦᱮᱱᱟ, ᱚᱱᱠᱟ ᱠᱚ ᱛᱤᱧᱮᱫ ᱛᱟᱦᱮᱱ ᱠᱚ, ᱫᱷᱩᱨᱟᱹᱣ ᱟᱠᱟᱱ ᱛᱟᱦᱮᱱᱟ ᱛᱤᱧ᱾ ᱟᱨ ᱱᱚᱰᱮ ᱠᱚ ᱛᱤᱧ ᱵᱟᱲᱟᱭᱮᱫ ᱛᱟᱦᱮᱱᱟ, ᱚᱠᱚᱭ ᱱᱟᱥᱮ ᱱᱟᱥᱮᱧ ᱦᱟᱛᱟᱣ ᱠᱮᱫ ᱛᱟᱠᱚᱣᱟ ᱵᱷᱤᱰᱤᱭᱳ ᱥᱩᱴ᱾ ᱟᱨ ᱱᱚᱰᱮ ᱤᱧ ᱱᱚᱛᱮ ᱠᱷᱚᱡ ᱤᱧ ᱠᱮᱢᱮᱨᱟᱭᱮᱫ ᱠᱚ ᱛᱟᱦᱮᱱ ᱠᱚ ᱜᱤᱫᱽᱨᱟᱹ ᱠᱚ ᱱᱚᱛᱮ ᱠᱷᱚᱡ᱾ ᱟᱨ ᱱᱚᱜᱼᱚ ᱱᱚᱝᱠᱟ ᱧᱮᱞᱚᱜ ᱠᱟᱱᱟ, ᱟᱞᱮ ᱠᱩᱞᱦᱤ ᱢᱩᱪᱟᱹᱫ ᱨᱮᱠᱚ ᱛᱤᱧ ᱠᱚ ᱫᱷᱩᱨᱟᱹᱣ ᱠᱟᱱ ᱛᱟᱦᱮᱱᱟ ᱟᱞᱮᱭᱟᱜ ᱯᱟᱨᱠᱚᱢ ᱜᱮ᱾ ᱟᱨ ᱱᱤᱛᱚᱜ ᱚᱲᱟᱜ ᱤᱧ ᱥᱮᱴᱮᱨᱚᱜᱼᱟ ᱱᱤᱛᱚᱜ ᱫᱚ᱾ ᱯᱟᱨᱠᱚᱢ ᱠᱚ ᱛᱤᱧᱮᱫ ᱛᱟᱦᱮᱱ ᱟᱨ ᱚᱲᱟᱜ ᱤᱧ ᱦᱮᱡ ᱮᱱ ᱛᱟᱵᱚᱱᱟ ᱤᱧ ᱫᱚ᱾ ᱟᱨ ᱛᱮᱦᱮᱧ ᱫᱚ ᱡᱚᱜᱚᱱᱱᱟᱛᱷ ᱨᱮ ᱯᱩᱡᱟᱹ ᱠᱟᱱᱟ, ᱵᱚᱞᱵᱚᱢ ᱢᱮᱱᱛᱮ ᱢᱮᱱᱟ᱾ ᱟᱨ ᱦᱩᱞ ᱢᱟᱦᱟ ᱦᱚᱸ ᱥᱮᱴᱮᱨᱚᱜ ᱠᱟᱱᱟ ᱦᱟᱸᱜ᱾ ᱢᱟ ᱮᱱᱠᱷᱟᱱ ᱛᱮᱦᱮᱧᱟᱜ ᱵᱞᱚᱜ ᱫᱚ ᱱᱤᱝᱠᱟ ᱜᱮ, ᱢᱩᱪᱟᱹᱫ ᱨᱮ ᱥᱟᱱᱟᱢ ᱠᱚ ᱡᱚᱦᱟᱨ᱾